ᱥᱟᱱᱟᱢ ᱠᱚᱜᱮ ᱡᱚᱦᱟᱨ᱾ ᱛᱮᱦᱮᱧ ᱫᱚ ᱢᱤᱥᱚᱱ ᱚᱞᱪᱤᱠᱤ ᱨᱮᱱᱟᱜ ᱡᱟᱦᱟᱸ 100 ᱤᱭᱟᱨᱥ ᱡᱟᱦᱟᱸ ᱯᱟᱞᱚᱱ ᱪᱟᱞᱟᱜ ᱠᱟᱱᱟ, ᱚᱱᱟ ᱵᱚᱱ ᱟᱵᱚ ᱦᱚᱸᱵᱚᱱ ᱯᱟᱞᱚᱱ ᱞᱮᱜᱮ᱾ ᱛᱚ ᱡᱟᱦᱟᱸ ᱡᱤᱱᱤᱥ ᱯᱟᱞᱚᱱ ᱨᱮᱱᱟᱜ ᱡᱷᱚᱛᱚ ᱠᱷᱚᱱ ᱥᱚᱨᱮᱥ ᱩᱯᱟᱭ ᱫᱚ ᱪᱮᱫ? ᱚᱱᱟ ᱵᱷᱟᱥᱟ, ᱚᱱᱟ ᱪᱤᱠᱤ ᱥᱮᱬᱟ ᱠᱟᱛᱮ ᱜᱮ᱾ ᱪᱚ ᱛᱮᱦᱮᱧ ᱵᱚᱱ ᱥᱮᱬᱟ ᱞᱮᱜᱮ᱾ ᱛᱚ ᱱᱚᱣᱟ ᱚᱞᱪᱤᱠᱤ ᱫᱚ ᱚᱠᱚᱭ ᱠᱤᱱ ᱛᱮᱭᱟᱨ ᱟᱠᱟᱫᱼᱟ? ᱛᱮᱭᱟᱨ ᱟᱠᱟᱫᱼᱟ ᱠᱤᱱ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭᱟᱜ ᱚᱲᱟᱜ ᱫᱚ ᱳᱰᱤᱥᱟ ᱨᱮᱱᱟᱜ ᱰᱟᱱᱵᱳᱥ ᱨᱮ᱾ ᱚᱠᱟ ᱥᱟᱞ ᱨᱮᱠᱤᱱ ᱛᱮᱭᱟᱨ ᱟᱠᱟᱫᱼᱟ? 1925 ᱤᱭᱟᱨᱥ ᱨᱮ᱾ ᱤᱱᱟᱹ ᱠᱷᱟᱹᱛᱤᱨ ᱜᱮ 2025 ᱨᱮᱫᱚ 100 ᱤᱭᱟᱨᱥ ᱠᱚᱢᱯᱞᱤᱴᱚᱜ ᱠᱟᱱᱟ᱾ ᱛᱟᱨᱯᱚᱨᱮ ᱱᱚᱣᱟ ᱡᱟᱦᱟᱸ ᱚᱞᱪᱤᱠᱤ ᱨᱮᱱᱟᱜ ᱴᱳᱴᱟᱞ ᱛᱤᱱᱟᱹᱜ ᱞᱮᱴᱟᱨᱥ ᱢᱮᱱᱟᱜᱼᱟ? 30 ᱞᱮᱴᱟᱨᱥ ᱜᱮ ᱢᱮᱱᱟᱜᱼᱟ, ᱢᱳᱴᱮ 30 ᱞᱮᱴᱟᱨᱥ, ᱡᱟᱦᱟᱸ ᱥᱮᱬᱟ ᱫᱚ ᱟᱹᱰᱤ ᱜᱮ ᱤᱡᱤ ᱠᱟᱱᱟ᱾ ᱛᱚ ᱟᱹᱰᱤ ᱞᱚᱜᱚᱱ ᱵᱚᱱ ᱥᱮᱬᱟ ᱫᱟᱲᱮᱭᱟᱜᱼᱟ᱾ ᱨᱤᱰᱤᱝ ᱯᱨᱚᱥᱮᱥ ᱫᱚ ᱪᱮᱫ ᱠᱟᱱᱟ? ᱨᱤᱰᱤᱝ ᱫᱚ ᱟᱵᱚ ᱫᱚ ᱞᱮᱯᱷᱴ ᱠᱷᱚᱱ ᱨᱟᱭᱤᱴ ᱥᱮᱫ ᱵᱚᱱ ᱯᱟᱲᱦᱟᱣ ᱤᱫᱤᱭᱟ᱾ ᱟᱨ ᱚᱞᱪᱤᱠᱤ ᱫᱚ ᱵᱟᱨᱭᱟ ᱞᱮᱠᱟ ᱠᱟᱛᱮ ᱠᱚ ᱚᱞᱟ, ᱢᱤᱫᱴᱟᱝ ᱫᱚ ᱦᱩᱭᱩᱜ ᱠᱟᱱᱟ ᱯᱨᱤᱱᱴᱤᱝ ᱟᱨ ᱢᱤᱫᱴᱟᱝ ᱫᱚ ᱦᱩᱭᱩᱜ ᱠᱟᱱᱟ ᱨᱟᱭᱴᱤᱝ ᱯᱨᱚᱥᱮᱥ᱾ ᱯᱨᱤᱱᱴᱤᱝ ᱯᱨᱚᱥᱮᱥ ᱫᱚ ᱪᱮᱫ ᱠᱚ ᱢᱮᱱᱫᱟ? ᱯᱨᱤᱱᱴᱤᱝ ᱯᱨᱚᱥᱮᱥ ᱫᱚᱠᱚ ᱢᱮᱱᱟ ᱪᱷᱟᱯᱟ ᱟᱠᱷᱚᱨ, ᱟᱨ ᱨᱟᱭᱴᱤᱝ ᱫᱚ ᱦᱩᱭᱩᱜ ᱠᱟᱱᱟ ᱩᱥᱟᱹᱨᱟ ᱟᱠᱷᱚᱨ, ᱡᱟᱦᱟᱸ ᱤᱝᱞᱤᱥ ᱨᱮ ᱠᱮᱯᱤᱴᱟᱞ ᱥᱢᱚᱞ ᱞᱮᱴᱟᱨᱥ ᱵᱚᱱ ᱢᱮᱱᱟ, ᱠᱤᱱᱛᱩ ᱤᱝᱞᱤᱥ ᱥᱚᱢᱚᱭ ᱫᱚ ᱢᱟᱱᱮ ᱰᱤᱯᱷᱟᱨᱮᱱᱴ ᱦᱩᱭᱩᱜᱼᱟ, ᱡᱟᱦᱟᱸ ᱫᱚ ᱚᱞᱪᱤᱠᱤ ᱨᱮᱫᱚ ᱮᱠᱫᱚᱢ ᱵᱟᱝᱜᱮ, ᱥᱮᱢ ᱜᱮ ᱠᱟᱱᱟ, ᱠᱟᱹᱴᱤᱡ ᱛᱟᱞᱟᱝ ᱠᱷᱟᱹᱞᱤ ᱠᱟᱨᱥᱤᱵᱷ ᱯᱨᱚᱥᱮᱥ ᱢᱤᱫᱴᱟᱝ ᱢᱮᱱᱟᱜᱼᱟ᱾ ᱛᱟᱦᱞᱮ ᱪᱚᱞᱚ ᱵᱚᱱ ᱥᱮᱬᱟ ᱞᱮᱜᱮ᱾ ᱪᱚᱞᱚ ᱮᱱᱠᱷᱟᱱ ᱛᱮᱦᱮᱧᱟᱜ ᱥᱴᱟᱰᱤ ᱵᱚᱱ ᱮᱦᱚᱵ ᱞᱮᱜᱮ᱾ ᱱᱚᱣᱟ ᱫᱚ ᱦᱩᱭᱩᱜ ᱠᱟᱱᱟ ᱚᱞᱪᱤᱠᱤ ᱡᱟᱦᱟᱸ ᱯᱩᱨᱟᱹ ᱵᱚᱨᱱᱚᱢᱟᱞᱟ, ᱚᱱᱟ ᱨᱮᱱᱟᱜ ᱦᱩᱭᱩᱜ ᱠᱟᱱᱟ ᱯᱷᱟᱨᱥᱴ ᱞᱟᱭᱤᱱ, ᱳᱠᱮ? ᱟᱨ ᱡᱟᱦᱟᱸ ᱞᱮᱠᱟᱧ ᱞᱟᱹᱭ ᱞᱮᱜᱼᱟ, ᱞᱮᱯᱷᱴ ᱠᱷᱚᱱ ᱨᱟᱭᱤᱴ ᱵᱚᱱ ᱯᱟᱲᱦᱟᱣ ᱤᱫᱤᱭᱟ᱾ ᱛᱚ ᱞᱮᱯᱷᱴ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱚ᱾ ᱛᱚ ᱯᱷᱟᱨᱥᱴ ᱞᱮᱴᱟᱨ, ᱮᱠᱫᱚᱢ ᱯᱨᱚᱛᱷᱚᱢ ᱚᱠᱠᱷᱚᱨ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱚ᱾ ᱛᱚ ᱚ ᱫᱚ ᱪᱮᱫ ᱞᱮᱠᱟ ᱠᱟᱛᱮ ᱵᱚᱱ ᱚᱞ ᱫᱟ? ᱫᱟ ᱯᱨᱚᱥᱮᱥ ᱤᱡ ᱱᱚᱰᱮ ᱱᱚᱝᱠᱟ ᱮᱱᱰ ᱡᱟᱥᱴ ᱱᱚᱛᱮ, ᱳᱠᱮ? ᱯᱷᱟᱨᱥᱴ ᱱᱚᱛᱮ, ᱫᱮᱱ ᱱᱚᱛᱮ, ᱱᱚᱝᱠᱟ ᱠᱟᱛᱮ ᱱᱚᱣᱟ ᱫᱚ ᱦᱩᱭᱩᱜ ᱠᱟᱱᱟ ᱚ᱾ ᱤᱱᱟᱹ ᱛᱟᱭᱚᱢ ᱨᱮᱱᱟᱜ ᱡᱟᱦᱟᱸ ᱦᱩᱭᱩᱜ ᱠᱟᱱᱟ, ᱡᱟᱦᱟᱸ ᱞᱮᱴᱟᱨ, ᱚᱱᱟ ᱫᱚ ᱦᱩᱭᱩᱜ ᱠᱟᱱᱟ ᱚᱛ, ᱳᱠᱮ? ᱚᱛ ᱫᱚ ᱦᱩᱭᱩᱜ ᱠᱟᱱᱟ ᱪᱮᱫ ᱛᱮ? ᱱᱤᱭᱟᱹ ᱫᱚ ᱚ ᱨᱮᱱᱟᱜ ᱞᱟᱭᱤᱱ, ᱛᱚ ᱚᱱᱟᱛᱮ ᱯᱩᱨᱟᱹ ᱞᱟᱭᱤᱱ ᱜᱮ ᱚᱱᱟ ᱚ ᱨᱮᱱᱟᱜ ᱢᱤᱫᱴᱟᱝ ᱯᱨᱚᱱᱟᱣᱩᱱᱥ ᱚᱱᱟ ᱤᱫᱤ ᱠᱟᱛᱮ ᱜᱮ ᱪᱟᱞᱟᱜ ᱠᱟᱱᱟ, ᱚᱱᱟ ᱴᱟᱱ ᱜᱮ ᱛᱟᱦᱮᱱᱟ, ᱳᱠᱮ? ᱛᱚ ᱚ, ᱱᱮᱠᱥᱴ ᱫᱚ ᱦᱩᱭᱩᱜ ᱠᱟᱱᱟ ᱚᱛ, ᱱᱚᱣᱟ ᱫᱚ ᱦᱩᱭᱩᱜ ᱠᱟᱱᱟ ᱚᱛ᱾ ᱤᱱᱟᱹ ᱛᱟᱭᱚᱢ ᱱᱚᱣᱟ ᱫᱚ ᱦᱩᱭᱩᱜ ᱠᱟᱱᱟ ᱚᱜ, ᱳᱠᱮ? ᱚᱜ, ᱱᱚᱝᱠᱟ ᱮᱱᱰ ᱫᱤᱥ, ᱱᱚᱣᱟ ᱫᱚ ᱦᱩᱭᱩᱜ ᱠᱟᱱᱟ ᱚᱜ᱾ ᱤᱱᱟᱹ ᱛᱟᱭᱚᱢ ᱫᱚ ᱦᱩᱭᱩᱜ ᱠᱟᱱᱟ ᱚᱝ, ᱳᱠᱮ, ᱚᱝ, ᱱᱚᱝᱠᱟ ᱫᱚ ᱚᱝ᱾ ᱮᱱᱰ ᱱᱚᱣᱟ ᱯᱳᱭᱞᱳ ᱞᱟᱭᱤᱱ ᱨᱮᱱᱟᱜ, ᱯᱨᱚᱛᱷᱚᱢ ᱞᱟᱭᱤᱱ ᱨᱮᱱᱟᱜ ᱞᱟᱥᱴ ᱞᱮᱴᱟᱨ ᱫᱚ ᱦᱩᱭᱩᱜ ᱠᱟᱱᱟ ᱚᱞ, ᱳᱠᱮ᱾ ᱱᱚᱣᱟ ᱫᱚ ᱦᱩᱭᱱᱟ ᱯᱷᱟᱨᱥᱴ ᱞᱮᱴᱟᱨ᱾ ᱪᱚᱞᱚ ᱛᱟᱦᱚᱞᱮ ᱱᱤᱛᱚᱜ ᱫᱚ ᱠᱟᱹᱴᱤᱡ ᱵᱮᱥᱤ ᱠᱟᱛᱮ ᱵᱚᱱ ᱰᱤᱥᱠᱨᱤᱯᱥᱚᱱ ᱞᱮᱜᱮ, ᱱᱚᱣᱟ ᱫᱚ ᱠᱟᱹᱴᱤᱡ ᱟᱨ ᱠᱟᱹᱴᱤᱡ ᱵᱚᱱ ᱰᱤᱥᱠᱟᱥ ᱞᱮᱜᱮ᱾ ᱡᱟᱦᱟᱸ ᱱᱚᱣᱟ ᱫᱚ ᱚᱛ, ᱳᱠᱮ, ᱡᱮᱨᱚᱠᱚᱢᱤᱧ ᱞᱟᱹᱭ ᱠᱮᱜᱼᱟ, ᱡᱮᱦᱮᱛᱩ ᱚ ᱨᱮᱱᱟᱜ ᱞᱟᱭᱤᱱ ᱨᱮ ᱢᱮᱱᱟᱜ ᱠᱷᱟᱹᱛᱤᱨ ᱱᱚᱣᱟ ᱫᱚ ᱚᱛ ᱵᱚᱱ ᱞᱟᱹᱭᱫᱟ, ᱠᱤᱱᱛᱩ ᱱᱚᱣᱟ ᱚ ᱨᱮᱱᱟᱜ ᱯᱚᱡᱤᱥᱚᱱ ᱡᱩᱫᱤ ᱱᱚᱛᱮ ᱪᱟᱞᱟᱜ ᱠᱟᱱᱟ, ᱛᱟᱦᱚᱞᱮ ᱱᱚᱣᱟ ᱨᱮᱱᱟᱜ ᱯᱨᱚᱱᱟᱣᱩᱱᱥᱤᱭᱮᱥᱚᱱ ᱫᱚ ᱪᱤᱠᱟᱹᱜ ᱠᱟᱱᱟ? ᱱᱚᱣᱟ ᱨᱮᱱᱟᱜ ᱯᱨᱚᱱᱟᱣᱩᱱᱥᱤᱭᱮᱥᱚᱱ ᱫᱚ ᱦᱩᱭᱩᱜ ᱠᱟᱱᱟ ᱛᱚ, ᱳᱠᱮ, ᱱᱚᱣᱟ ᱫᱚ ᱦᱩᱭᱱᱟ ᱛᱚ᱾ ᱛᱟᱦᱚᱞᱮ ᱤᱱᱰᱤᱵᱷᱤᱡᱩᱣᱟᱞᱤ ᱡᱩᱫᱤ ᱵᱚᱱ ᱢᱮᱱᱟ, ᱱᱚᱣᱟ ᱨᱮᱱᱟᱜ ᱢᱟᱱᱮ ᱫᱚ ᱦᱩᱭᱱᱟ ᱛᱚ, ᱳᱠᱮ, ᱛᱟ, ᱛᱚ, ᱵᱟᱝᱠᱷᱟᱱ ᱴᱤ, ᱳᱠᱮ, ᱱᱚᱣᱟ ᱫᱚ ᱦᱩᱭᱱᱟ ᱱᱚᱣᱟ ᱨᱮᱱᱟᱜ ᱢᱟᱱᱮ᱾ ᱛᱚ ᱱᱚᱣᱟ ᱫᱚ ᱦᱩᱭᱱᱟ ᱛᱚ᱾ ᱚ ᱡᱩᱫᱤ ᱱᱚᱝᱠᱟ ᱠᱟᱛᱮ ᱛᱟᱦᱮᱱᱟ, ᱛᱟᱦᱚᱞᱮ ᱚᱛ ᱵᱚᱱ ᱢᱮᱱᱟ, ᱟᱨ ᱡᱩᱫᱤ ᱱᱚᱝᱠᱟ ᱠᱟᱛᱮ ᱦᱚᱸ ᱚᱞᱚᱜᱼᱟ, ᱥᱴᱤᱞ ᱱᱚᱣᱟ ᱫᱚ ᱚᱛ ᱵᱚᱱ ᱢᱮᱱᱫᱟ, ᱠᱤᱱᱛᱩ ᱩᱱ ᱫᱚ ᱴᱳᱴᱟᱞᱤ ᱚᱛ, ᱫᱷᱩᱲᱤ ᱫᱷᱟᱹᱨᱛᱤ ᱚᱛ, ᱩᱱ ᱥᱚᱢᱚᱭ ᱱᱚᱣᱟ ᱦᱩᱭᱩᱜ ᱠᱟᱱᱟ᱾ ᱟᱨ ᱱᱚᱣᱟ ᱫᱚ ᱱᱚᱛᱮ ᱡᱩᱫᱤ ᱛᱟᱦᱮᱱ ᱠᱟᱱᱟ, ᱱᱚᱣᱟ ᱫᱚ ᱦᱩᱭᱱᱟ ᱛᱚ᱾ ᱟᱨ ᱤᱱᱰᱤᱵᱷᱤᱡᱩᱣᱟᱞᱤ ᱚᱱᱟ ᱨᱮᱱᱟᱜ ᱢᱟᱱᱮ ᱫᱚ ᱦᱩᱭᱩᱜ ᱠᱟᱱᱟ ᱛᱚ᱾ ᱚᱱᱠᱟ ᱠᱟᱛᱮ ᱜᱮ ᱱᱮᱠᱥᱴ ᱞᱮᱴᱟᱨ ᱨᱮᱱᱟᱜ ᱡᱟᱦᱟᱸ ᱢᱟᱱᱮ ᱦᱩᱭᱱᱟ, ᱱᱚᱣᱟ ᱫᱚ ᱚ ᱞᱟᱭᱤᱱ ᱛᱮ ᱢᱮᱱᱟᱜ ᱠᱷᱟᱹᱛᱤᱨ ᱚᱜ ᱵᱚᱱ ᱢᱮᱱᱫᱟ, ᱚᱱᱟ ᱨᱮᱱᱟᱜ ᱧᱩᱛᱩᱢ ᱫᱚ ᱚᱜ᱾ ᱠᱤᱱᱛᱩ ᱤᱱᱟᱹ ᱛᱟᱭᱚᱢ ᱨᱮᱜᱮ ᱡᱩᱫᱤ ᱦᱩᱭᱩᱜ ᱠᱟᱱᱟ ᱱᱚᱣᱟ ᱚ, ᱛᱟᱦᱚᱞᱮ ᱱᱚᱣᱟ ᱨᱮᱱᱟᱜ ᱢᱟᱱᱮ ᱫᱚ ᱦᱩᱭᱱᱟ ᱜᱚ᱾ ᱟᱨ ᱤᱱᱰᱤᱵᱷᱤᱡᱩᱣᱟᱞᱤ ᱚᱱᱟ ᱫᱚ ᱦᱩᱭᱩᱜ ᱠᱟᱱᱟ ᱜᱟᱹ, ᱜᱚ ᱥᱮ ᱱᱚᱣᱟ ᱡᱤ᱾ ᱚᱱᱠᱟ ᱠᱟᱛᱮ ᱜᱮ ᱯᱚᱨᱮᱱᱟᱜ ᱫᱚ ᱦᱩᱭᱩᱜ ᱠᱟᱱᱟ ᱟᱝ, ᱳᱠᱮ, ᱡᱟᱦᱟᱸ ᱦᱤᱱᱫᱤ ᱨᱮ ᱟᱝ ᱵᱚᱱ ᱢᱮᱱᱫᱟ, ᱵᱟᱝᱞᱟᱛᱮ ᱳ, ᱚᱱᱟ ᱨᱮᱱᱟᱜ ᱜᱮ ᱥᱟᱣᱩᱱᱰ ᱦᱤᱡᱩᱜᱼᱟ᱾ ᱟᱨ ᱤᱝᱞᱤᱥ ᱛᱮᱫᱚ NG ᱠᱟᱛᱮ ᱡᱟᱦᱟᱸ ᱵᱚᱱ ᱢᱮᱱ ᱦᱚᱪᱚᱭᱮᱫᱟ, ᱚᱱᱟ ᱨᱮᱱᱟᱜ ᱡᱤᱱᱤᱥ ᱜᱮ ᱱᱚᱣᱟ ᱛᱮ ᱦᱩᱭᱩᱜ ᱠᱟᱱᱟ, ᱳᱠᱮ᱾ ᱟᱨ ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱚᱝ, ᱚᱝ, ᱡᱮᱦᱮᱛᱩ ᱚ ᱨᱮᱱᱟᱜ ᱞᱟᱭᱤᱱ ᱨᱮ ᱢᱮᱱᱟᱜᱼᱟ᱾ ᱮᱱᱰ ᱯᱷᱟᱭᱱᱟᱞᱤ ᱞᱟᱥᱴ ᱨᱮ ᱱᱚᱣᱟ ᱨᱮᱱᱟᱜ ᱧᱩᱛᱩᱢ ᱫᱚ ᱦᱩᱭᱱᱟ ᱚᱞ᱾ ᱟᱨ ᱱᱚᱝᱠᱟ ᱡᱩᱫᱤ ᱚᱞ ᱛᱟᱭᱚᱢ ᱨᱮ ᱡᱩᱫᱤ ᱚ ᱛᱟᱦᱮᱱᱟ, ᱱᱚᱣᱟ ᱨᱮᱱᱟᱜ ᱯᱨᱚᱱᱟᱣᱩᱱᱥ ᱥᱟᱣᱩᱱᱰ ᱫᱚ ᱦᱩᱭᱱᱟ ᱞᱚ᱾ ᱟᱨ ᱤᱱᱰᱤᱵᱷᱤᱡᱩᱣᱟᱞᱤ ᱚᱱᱟ ᱨᱮᱱᱟᱜ ᱢᱟᱱᱮ ᱫᱚ ᱦᱩᱭᱩᱜ ᱠᱟᱱᱟ ᱞᱚ, ᱞᱚ ᱥᱮ ᱮᱞ᱾ ᱱᱚᱣᱟ ᱫᱚ ᱦᱩᱭᱱᱟ ᱟᱵᱚᱣᱟᱜ ᱯᱷᱟᱨᱥᱴ ᱞᱟᱭᱤᱱ᱾ ᱱᱚᱝᱠᱟ ᱠᱟᱛᱮ ᱜᱮᱵᱚᱱ ᱠᱚᱢᱯᱞᱤᱴ ᱠᱮᱜᱼᱟ᱾ ᱪᱚᱞᱚ ᱛᱟᱦᱚᱞᱮ ᱱᱤᱭᱟᱹ ᱯᱚᱨ ᱫᱚ ᱱᱮᱠᱥᱴ ᱞᱟᱭᱤᱱ ᱨᱮᱵᱚᱱ ᱪᱟᱞᱟᱣ ᱞᱮᱱ ᱜᱮ᱾